ᱰᱚᱠᱴᱚᱨ ᱵᱷᱤᱢᱨᱟᱣ ᱨᱟᱢᱡᱤ ᱟᱢᱵᱮᱫᱠᱚᱨ ᱥᱮ ᱰᱚᱠᱴᱚᱨ ᱵᱤ ᱟᱨ ᱟᱢᱵᱮᱫᱠᱚᱨ ᱫᱚ 14 ᱮᱯᱨᱤᱞ 1891 ᱥᱟᱞ ᱨᱮ ᱢᱚᱫᱽᱫᱷᱚ ᱯᱨᱚᱫᱮᱥ ᱨᱮᱱᱟᱜ ᱤᱱᱫᱳᱨ ᱡᱮᱞᱟ ᱨᱮᱭᱟᱜ ᱢᱳᱦ ᱧᱩᱛᱩᱢᱟᱱ ᱢᱤᱫ ᱟᱛᱳ ᱨᱮᱭ ᱡᱟᱱᱟᱢ ᱞᱮᱱᱟ᱾ ᱵᱟᱵᱟ ᱧᱩᱛᱩᱢ ᱨᱟᱢᱡᱤ ᱢᱟᱞᱳᱡᱤ ᱥᱚᱠᱯᱟᱞ ᱟᱨ ᱜᱚᱜᱚ ᱫᱚ ᱵᱷᱤᱢᱟᱵᱟᱭ᱾ ᱯᱚᱨᱤᱵᱟᱨ ᱫᱚ ᱛᱟᱦᱮᱸ ᱠᱟᱱ ᱛᱟᱠᱚᱣᱟ ᱢᱚᱦᱟᱨᱟᱥᱴᱨᱚ ᱨᱮᱱᱟᱜ ᱨᱚᱛᱱᱚᱜᱤᱨᱤ ᱨᱮᱭᱟᱜ ᱟᱢᱵᱟᱵᱟᱫᱽ ᱨᱮ᱾ ᱨᱟᱢᱡᱤ ᱥᱚᱠᱯᱟᱞ ᱫᱚ ᱩᱱ ᱚᱠᱛᱮ ᱯᱚᱨᱟᱫᱷᱤᱱ ᱵᱷᱟᱨᱚᱛ ᱨᱮᱱ ᱵᱨᱤᱴᱤᱥ ᱥᱮᱱᱟ ᱵᱟᱦᱤᱱᱤ ᱨᱮᱭ ᱛᱟᱦᱮᱸ ᱠᱟᱱᱟ᱾ ᱱᱟᱯᱟᱭ ᱵᱮᱣᱦᱟᱨ ᱟᱨ ᱠᱟᱹᱢᱤ ᱛᱟᱞᱟᱛᱮ ᱥᱮᱱᱟ ᱵᱟᱦᱤᱱᱤ ᱨᱮ ᱥᱩᱵᱮᱫᱟᱨ ᱯᱚᱫᱽ ᱮ ᱦᱟᱢᱮᱴ ᱞᱮᱫᱟ᱾ ᱵᱤ ᱟᱨ ᱟᱢᱵᱮᱫᱠᱚᱨ ᱫᱚ ᱦᱩᱰᱤᱧ ᱩᱢᱮᱨ ᱠᱷᱚᱱ ᱜᱮ ᱚᱞᱚᱜ ᱯᱟᱲᱦᱟᱜ ᱛᱮ ᱱᱟᱯᱟᱭ ᱜᱮᱭ ᱛᱟᱦᱮᱸ ᱠᱟᱱᱟ᱾ ᱵᱤ ᱟᱨ ᱟᱢᱵᱮᱫᱠᱚᱨ ᱡᱟᱹᱛᱤ ᱛᱮᱫᱚ ᱢᱚᱦᱚᱨ ᱡᱟᱹᱛᱤᱭᱮ ᱛᱟᱦᱮᱸ ᱠᱟᱱᱟ, ᱡᱟᱦᱟᱸ ᱡᱟᱹᱛᱤ ᱫᱚ ᱩᱱ ᱚᱠᱛᱮ ᱦᱤᱱᱫᱩ ᱥᱚᱢᱟᱡᱽ ᱨᱮᱫᱚ ᱠᱟᱹᱴᱤᱡ ᱡᱟᱹᱛᱤ ᱟᱨ ᱚᱪᱷᱩᱛ ᱡᱟᱹᱛᱤ ᱢᱮᱱᱛᱮ ᱠᱚ ᱞᱮᱠᱷᱟᱭᱮᱫ ᱠᱚ ᱛᱟᱦᱮᱸᱫ᱾ ᱚᱱᱟ ᱡᱟᱹᱛᱤ ᱨᱮᱱ ᱦᱚᱲ ᱡᱚᱴᱮᱫ ᱢᱟ ᱵᱟᱝ, ᱩᱢᱩᱞ ᱡᱚᱴᱮᱫ ᱦᱚᱸ ᱯᱟᱯ ᱢᱮᱱᱛᱮ ᱜᱮᱠᱚ ᱞᱮᱠᱷᱟᱭᱮᱫ ᱛᱟᱦᱮᱸᱫ᱾ ᱠᱟᱹᱴᱤᱡ ᱡᱟᱹᱛ ᱨᱮᱱ ᱡᱟᱦᱟᱸᱭ ᱡᱩᱫᱤ ᱵᱷᱩᱞ ᱛᱮᱦᱚᱸ ᱞᱟᱹᱴᱩ ᱡᱟᱹᱛ ᱨᱮᱱ ᱦᱚᱲᱟᱜ ᱡᱟᱦᱟᱱ ᱡᱤᱱᱤᱥ ᱠᱚ ᱡᱚᱴᱮᱫᱟ, ᱚᱱᱟ ᱫᱚ ᱚᱯᱚᱵᱤᱛᱨᱚ ᱢᱮᱱᱛᱮ ᱠᱚ ᱞᱮᱠᱷᱟᱭᱮᱫ ᱛᱟᱦᱮᱸᱫ᱾ ᱚᱱᱟ ᱡᱤᱱᱤᱥ ᱢᱩᱪᱷᱟᱹᱣ ᱥᱟᱯᱷᱟ ᱥᱮ ᱟᱹᱨᱩᱵ ᱠᱟᱛᱮ ᱨᱮᱦᱚᱸ ᱵᱟᱝ ᱠᱚ ᱵᱮᱣᱦᱟᱨᱮᱫ ᱛᱟᱦᱮᱱᱟ᱾ ᱥᱚᱢᱟᱡᱽ ᱨᱮᱭᱟᱜ ᱱᱚᱝᱠᱟᱱ ᱪᱤᱱᱛᱟᱹ ᱵᱷᱟᱵᱽᱱᱟ ᱠᱷᱟᱹᱛᱤᱨ ᱠᱟᱹᱴᱤᱡ ᱡᱟᱹᱛ ᱨᱮᱱ ᱦᱚᱲ ᱠᱚᱫᱚ ᱥᱠᱩᱞ ᱠᱚᱨᱮ ᱦᱚᱸ ᱴᱷᱤᱠ ᱛᱮ ᱚᱞᱚᱜ ᱯᱟᱲᱦᱟᱜ ᱨᱮᱭᱟᱜ ᱥᱩᱡᱳᱜᱽ ᱵᱟᱝ ᱠᱚ ᱧᱟᱢᱮᱫ ᱛᱟᱦᱮᱱᱟ᱾ ᱢᱮᱱᱠᱷᱟᱱ ᱩᱱ ᱚᱠᱛᱮ ᱵᱨᱤᱴᱤᱥ ᱥᱚᱨᱠᱟᱨ ᱥᱮᱱᱟ ᱵᱟᱦᱤᱱᱤ ᱨᱮ ᱠᱟᱹᱢᱤᱭᱟᱱ ᱠᱟᱹᱴᱤᱡ ᱡᱟᱹᱛ ᱨᱮᱱ ᱦᱚᱲ ᱠᱚ ᱞᱟᱹᱜᱤᱫ ᱟᱞᱟᱜᱽ ᱥᱠᱩᱞ ᱨᱮ ᱚᱞᱚᱜ ᱯᱟᱲᱦᱟᱜ ᱨᱮᱭᱟᱜ ᱵᱮᱵᱚᱥᱛᱷᱟᱭ ᱠᱚᱨᱟᱣ ᱟᱠᱟᱫ ᱛᱟᱦᱮᱸᱫ᱾ ᱚᱱᱟᱛᱮ ᱟᱢᱵᱮᱫᱠᱚᱨ ᱫᱚ ᱚᱞᱚᱜ ᱯᱟᱲᱦᱟᱜ ᱮ ᱮᱦᱚᱵ ᱫᱟᱲᱮᱭᱟᱜ ᱛᱟᱦᱮᱱᱟ᱾ ᱚᱞᱚᱜ ᱯᱟᱲᱦᱟᱜ ᱛᱮ ᱱᱟᱯᱟᱭ ᱛᱟᱦᱮᱸ ᱠᱟᱛᱮ ᱨᱮᱦᱚᱸ ᱟᱢᱵᱮᱫᱠᱚᱨ ᱟᱨ ᱩᱱᱤ ᱨᱮᱱ ᱜᱟᱛᱮ ᱠᱚ ᱠᱞᱟᱥᱨᱩᱢ ᱨᱮᱭᱟᱜ ᱵᱟᱨᱦᱮ ᱨᱮ ᱥᱮ ᱠᱞᱟᱥᱨᱩᱢ ᱨᱮᱭᱟᱜ ᱢᱤᱫ ᱠᱚᱱᱟ ᱨᱮ ᱫᱩᱲᱩᱵ ᱠᱟᱛᱮ ᱠᱞᱟᱥᱚᱜ ᱦᱩᱭᱩᱜ ᱠᱟᱱ ᱛᱟᱠᱚ ᱛᱟᱦᱮᱸᱫ᱾ ᱥᱠᱩᱞ ᱨᱮᱱ ᱢᱟᱪᱮᱫ ᱠᱚ ᱵᱟᱝ ᱠᱚ ᱜᱩᱨᱩᱛᱛᱚ ᱟᱠᱚ ᱠᱟᱱ ᱛᱟᱦᱮᱸᱫ ᱟᱨ ᱞᱤᱥᱲᱟᱹᱣ ᱢᱮᱫ ᱛᱮᱠᱚ ᱧᱮᱞᱮᱫ ᱠᱚ ᱛᱟᱦᱮᱸᱫ᱾ ᱥᱠᱩᱞ ᱨᱮ ᱫᱟᱜ ᱧᱩ ᱨᱮᱭᱟᱜ ᱚᱫᱷᱤᱠᱟᱨ ᱦᱚᱸ ᱵᱟᱝ ᱛᱟᱦᱮᱸ ᱠᱟᱱ ᱛᱟᱠᱚᱣᱟ᱾ ᱥᱠᱩᱞ ᱨᱮᱱ ᱠᱮᱨᱟᱱᱤ ᱦᱮᱡ ᱠᱟᱛᱮ ᱥᱟᱺᱜᱤᱧ ᱠᱷᱚᱱ ᱫᱟᱜ ᱮ ᱫᱩᱞ ᱟᱠᱚ ᱠᱟᱱ ᱛᱟᱦᱮᱸᱫ, ᱚᱱᱟ ᱜᱮ ᱟᱸᱡᱽᱞᱮ ᱠᱟᱛᱮ ᱠᱚ ᱧᱩᱭᱮᱫ ᱛᱟᱦᱮᱱᱟ᱾ ᱩᱱᱤ ᱵᱟᱭ ᱛᱟᱦᱮᱱ ᱨᱮ ᱫᱟᱜ ᱧᱩ ᱜᱮ ᱵᱟᱝ ᱠᱚ ᱧᱟᱢᱮᱫ ᱛᱟᱦᱮᱸᱫ᱾ ᱚᱱᱟ ᱠᱷᱟᱹᱛᱤᱨ ᱛᱮᱜᱮ ᱩᱱ ᱚᱠᱛᱮ ᱠᱟᱹᱴᱤᱡ ᱡᱟᱹᱛ ᱨᱮᱱ ᱜᱤᱫᱽᱨᱟᱹ ᱠᱚᱫᱚ ᱥᱠᱩᱞ ᱨᱮ ᱵᱟᱝ ᱠᱚ ᱚᱞᱚᱜ ᱯᱟᱲᱦᱟᱜ ᱫᱟᱲᱮᱭᱟᱜ ᱠᱟᱱ ᱛᱟᱦᱮᱱᱟ᱾ ᱟᱨ ᱡᱟᱦᱟᱸᱭ ᱠᱚ ᱥᱠᱩᱞ ᱠᱚ ᱪᱟᱞᱟᱜ ᱠᱟᱱ ᱛᱟᱦᱮᱸᱫ, ᱞᱤᱥᱲᱟᱹᱣ ᱟᱨ ᱞᱟᱡᱟᱣ ᱯᱟᱲᱟ ᱚᱪᱚᱜ ᱠᱷᱟᱹᱛᱤᱨ ᱥᱠᱩᱞ ᱨᱮ ᱵᱟᱝ ᱠᱚ ᱴᱤᱠᱟᱹᱣ ᱛᱟᱦᱮᱸ ᱫᱟᱲᱮᱭᱟᱜ ᱛᱮ ᱥᱠᱩᱞ ᱠᱚ ᱵᱟᱹᱜᱤᱭᱮᱫ ᱠᱟᱱ ᱛᱟᱦᱮᱱᱟ᱾ 1894 ᱥᱟᱞ ᱨᱮ ᱵᱤ ᱟᱨ ᱟᱢᱵᱮᱫᱠᱚᱨ ᱟᱡ ᱵᱟᱵᱟ ᱥᱮᱱᱟ ᱵᱟᱦᱤᱱᱤ ᱠᱷᱚᱱ ᱨᱤᱴᱟᱭᱟᱨᱰ ᱮᱱ ᱠᱷᱟᱹᱛᱤᱨ ᱯᱚᱨᱤᱵᱟᱨ ᱥᱚᱢᱮᱛ ᱢᱚᱦᱟᱨᱟᱥᱴᱨᱚ ᱨᱮᱭᱟᱜ ᱥᱚᱛᱚᱨ ᱟᱛᱳ ᱛᱮᱠᱚ ᱦᱮᱡ ᱮᱱᱟ᱾ ᱥᱚᱛᱚᱨ ᱦᱮᱡ ᱛᱟᱭᱚᱢ 2 ᱥᱮᱨᱢᱟ ᱯᱚᱨ ᱜᱮ ᱵᱤ ᱟᱨ ᱟᱢᱵᱮᱫᱠᱚᱨ ᱟᱡ ᱜᱚᱜᱚ ᱵᱷᱤᱢᱟᱵᱟᱭ ᱫᱚᱭ ᱵᱚᱸᱜᱟ ᱛᱟᱞᱟᱭᱮᱱ ᱛᱮ ᱟᱡ ᱦᱟᱛᱚᱢ ᱥᱮ ᱟᱡ ᱱᱟᱱᱟ ᱩᱱᱠᱩ ᱫᱚᱭ ᱧᱮᱞ ᱥᱟᱶᱦᱟᱭᱮᱫ ᱠᱚ ᱛᱟᱦᱮᱸᱫ᱾ ᱩᱱ ᱚᱠᱛᱚ ᱨᱮᱭᱟᱜ ᱠᱚᱴᱷᱤᱱ ᱯᱚᱨᱤᱥᱛᱷᱤᱛᱤ ᱨᱮ ᱨᱟᱢᱡᱤ ᱥᱚᱠᱯᱟᱞ ᱟᱨ ᱵᱷᱤᱢᱟᱵᱟᱭ ᱨᱮᱱ 14ᱴᱤ ᱜᱤᱫᱽᱨᱟᱹ ᱠᱚ ᱢᱩᱫᱽᱨᱮ ᱪᱷᱚᱭᱴᱤ ᱜᱤᱫᱽᱨᱟᱹ ᱜᱮᱠᱚ ᱵᱟᱧᱪᱟᱣ ᱛᱟᱦᱮᱸ ᱠᱟᱱᱟ᱾ ᱩᱱᱠᱩ ᱢᱩᱫᱽᱨᱮ ᱵᱤ ᱟᱨ ᱟᱢᱵᱮᱫᱠᱚᱨ ᱢᱤᱫ ᱦᱚᱲ᱾ ᱩᱱᱠᱩ ᱪᱷᱚ ᱡᱚᱱ ᱢᱩᱫᱽᱨᱮ ᱵᱤ ᱟᱨ ᱟᱢᱵᱮᱫᱠᱚᱨ ᱜᱮ ᱞᱟᱹᱴᱩ ᱡᱟᱹᱛ ᱨᱮᱱ ᱦᱚᱲ ᱠᱚᱣᱟᱜ ᱚᱛᱛᱟᱪᱟᱨ ᱟᱨ ᱞᱤᱥᱲᱟᱹᱣ ᱥᱟᱦᱟᱣ ᱠᱟᱛᱮ ᱨᱮᱦᱚᱸ ᱚᱞᱚᱜ ᱯᱟᱲᱦᱟᱜ ᱛᱮ ᱟᱹᱰᱤ ᱢᱟᱨᱟᱝ ᱢᱟᱨᱟᱝ ᱰᱤᱜᱽᱨᱤ ᱦᱟᱢᱮᱴ ᱞᱮᱫᱟ᱾ 1897 ᱥᱟᱞ ᱨᱮ ᱟᱢᱵᱮᱫᱠᱚᱨ ᱵᱳᱢᱵᱟᱭ ᱨᱮᱭᱟᱜ ᱮᱞᱯᱷᱤᱱᱥᱴᱳᱱ ᱦᱟᱭ ᱥᱠᱩᱞ ᱨᱮᱭ ᱵᱷᱚᱨᱛᱤ ᱞᱮᱱᱟ᱾ ᱚᱱᱟ ᱥᱠᱩᱞ ᱨᱮᱫᱚ ᱩᱱᱤ ᱜᱮ ᱯᱟᱹᱦᱤᱞ ᱠᱟᱹᱴᱤᱡ ᱡᱟᱹᱛᱤ ᱠᱚ ᱢᱩᱫᱽ ᱨᱮᱱ ᱯᱟᱹᱦᱤᱞ ᱯᱟᱹᱴᱷᱩᱣᱟᱹᱭ ᱛᱟᱦᱮᱸ ᱠᱟᱱᱟ᱾ 1907 ᱥᱟᱞ ᱨᱮ ᱦᱟᱭ ᱥᱠᱩᱞ ᱮ ᱯᱟᱥ ᱞᱮᱫᱟ᱾ ᱩᱱᱨᱮ ᱟᱠᱚ ᱡᱟᱹᱛ ᱛᱟᱞᱟ ᱦᱚᱲ ᱠᱚ ᱟᱹᱰᱤ ᱠᱚ ᱨᱟᱹᱥᱠᱟᱹ ᱞᱮᱱᱟ, ᱪᱮᱫᱟᱜ ᱥᱮ ᱩᱱ ᱚᱠᱛᱚ ᱦᱟᱭ ᱥᱠᱩᱞ ᱯᱟᱥ ᱫᱚ ᱟᱹᱰᱤ ᱢᱟᱨᱟᱝ ᱠᱟᱛᱷᱟ ᱛᱟᱦᱮᱸ ᱞᱮᱱᱟ, ᱚᱱᱟ ᱦᱚᱸ ᱟᱵᱟᱨ ᱠᱟᱹᱴᱤᱡ ᱫᱚᱞᱤᱛ ᱡᱟᱹᱛᱤ ᱠᱷᱚᱱ᱾ ᱚᱱᱟ ᱛᱟᱭᱚᱢ ᱵᱤ ᱟᱨ ᱟᱢᱵᱮᱫᱠᱚᱨ 1912 ᱥᱟᱞ ᱨᱮ ᱤᱠᱳᱱᱚᱢᱤᱠᱥ ᱮᱱᱰ ᱯᱚᱞᱤᱴᱤᱠᱥ ᱨᱮ ᱵᱤ ᱮ ᱰᱤᱜᱽᱨᱤᱭ ᱦᱟᱢᱮᱴ ᱞᱮᱫᱟ᱾ 1913 ᱥᱟᱞ ᱨᱮ ᱥᱠᱚᱞᱟᱨᱥᱤᱯ ᱧᱟᱢ ᱠᱟᱛᱮ ᱯᱳᱥᱴ ᱜᱨᱮᱡᱩᱭᱮᱥᱚᱱ ᱠᱚᱨᱟᱣ ᱞᱟᱹᱜᱤᱫ ᱟᱢᱮᱨᱤᱠᱟᱭ ᱪᱟᱞᱟᱣ ᱞᱮᱱᱟ᱾ 1915 ᱥᱟᱞ ᱨᱮ ᱠᱚᱞᱚᱢᱵᱤᱭᱟ ᱤᱭᱩᱱᱤᱵᱷᱟᱨᱥᱤᱴᱤ ᱠᱷᱚᱱ ᱮᱢ ᱮ ᱰᱤᱜᱽᱨᱤᱭ ᱦᱟᱢᱮᱴ ᱞᱮᱫᱟ᱾ 1916 ᱥᱟᱞ ᱨᱮ ᱢᱤᱫ ᱜᱚᱵᱮᱥᱚᱱᱟ ᱞᱟᱹᱜᱤᱫ ᱯᱤ ᱮᱭᱤᱪ ᱰᱤ ᱦᱟᱢᱮᱴ ᱞᱮᱫᱟ᱾ ᱟᱭᱟᱜ ᱜᱚᱵᱮᱥᱚᱱᱟ Evolution of Provincial Finance in British India ᱧᱩᱛᱩᱢ ᱛᱮ ᱯᱩᱛᱷᱤ ᱟᱠᱟᱨ ᱛᱮᱭ ᱥᱚᱫᱚᱨ ᱞᱮᱫᱟ᱾ ᱰᱚᱠᱴᱚᱨᱮᱴ ᱰᱤᱜᱽᱨᱤ ᱧᱟᱢ ᱛᱟᱭᱚᱢ 1916 ᱥᱟᱞ ᱨᱮ ᱞᱚᱱᱰᱚᱱ ᱨᱮ ᱞᱚᱱᱰᱚᱱ ᱥᱠᱩᱞ ᱚᱯᱷ ᱤᱠᱳᱱᱚᱢᱤᱠᱥ ᱨᱮ ᱞᱚ ᱢᱮᱱᱫᱚ ᱟᱭᱤᱱ ᱠᱟᱹᱱᱩᱱ ᱞᱤᱭᱮ ᱯᱟᱲᱦᱟᱣ ᱟᱨ ᱤᱠᱳᱱᱚᱢᱤᱠᱥ ᱤᱫᱤ ᱠᱟᱛᱮ ᱜᱚᱵᱮᱥᱚᱱᱟᱭ ᱮᱦᱚᱵ ᱞᱮᱫᱟ᱾ ᱢᱮᱱᱠᱷᱟᱱ ᱥᱠᱚᱞᱟᱨᱥᱤᱯ ᱨᱮᱭᱟᱜ ᱥᱚᱢᱚᱭ ᱥᱤᱢᱟ ᱚᱱᱟ ᱯᱚᱨᱮᱨ ᱵᱚᱪᱷᱚᱨ ᱜᱮ ᱢᱩᱪᱟᱹᱫ ᱮᱱ ᱠᱷᱟᱹᱛᱤᱨ ᱯᱟᱲᱦᱟᱜ ᱟᱨ ᱜᱚᱵᱮᱥᱚᱱᱟ ᱛᱷᱩᱠᱩᱢ ᱠᱟᱛᱮ ᱵᱷᱟᱨᱚᱛ ᱫᱤᱥᱚᱢ ᱛᱮ ᱦᱤᱡᱩᱜ ᱦᱩᱭ ᱞᱮᱱ ᱛᱟᱭᱟ᱾ ᱚᱱᱟ ᱛᱟᱭᱚᱢ ᱠᱞᱟᱨᱠ ᱟᱨ ᱮᱠᱟᱣᱩᱱᱴᱮᱱᱴ ᱞᱮᱠᱟᱱ ᱟᱭᱢᱟ ᱠᱟᱹᱢᱤ ᱜᱮᱭ ᱠᱚᱨᱟᱣ ᱞᱮᱫᱟ᱾ ᱚᱱᱟ ᱯᱚᱨ 1920 ᱥᱟᱞ ᱨᱮ ᱠᱟᱹᱣᱰᱤ ᱠᱚ ᱡᱚᱜᱟᱲ ᱠᱟᱛᱮ ᱟᱵᱟᱨ ᱤᱝᱞᱮᱱᱰ ᱥᱮᱱ ᱠᱟᱛᱮ 1920 ᱥᱟᱞ ᱨᱮ ᱜᱚᱵᱮᱥᱚᱱᱟ ᱯᱨᱚᱵᱞᱮᱢ ᱚᱯᱷ the ᱨᱩᱯᱤ ᱮ ᱯᱩᱨᱟᱹᱣ ᱞᱮᱫᱟ᱾ ᱟᱭᱟᱜ ᱜᱚᱵᱮᱥᱚᱱᱟ ᱞᱟᱹᱜᱤᱫ ᱞᱚᱱᱰᱚᱱ ᱤᱭᱩᱱᱤᱵᱷᱟᱨᱥᱤᱴᱤ ᱩᱱᱤ ᱰᱚᱠᱴᱚᱨ ᱚᱯᱷ ᱥᱟᱭᱮᱱᱥ ᱩᱯᱟᱫᱷᱤ ᱛᱮᱭ ᱥᱟᱨᱦᱟᱣ ᱞᱮᱫᱮᱭᱟ᱾ ᱤᱱᱟᱹ ᱛᱟᱭᱚᱢ ᱵᱷᱟᱨᱚᱛ ᱫᱤᱥᱚᱢ ᱛᱮ ᱨᱩᱣᱟᱹᱲ ᱠᱟᱛᱮ ᱟᱭᱟᱜ ᱯᱩᱨᱟᱹ ᱡᱤᱵᱚᱱ ᱵᱷᱟᱨᱚᱛᱵᱟᱥᱤ ᱠᱚᱣᱟᱜ ᱥᱮᱵᱟ ᱨᱮᱭ ᱡᱚᱯᱲᱟᱣ ᱞᱮᱫᱟ᱾ ᱰᱚᱠᱴᱚᱨ ᱵᱤ ᱟᱨ ᱟᱢᱵᱮᱫᱠᱚᱨ ᱫᱚ ᱚᱨᱛᱷᱚᱱᱤᱛᱤᱵᱤᱫ, ᱨᱟᱡᱽᱱᱤᱛᱤᱵᱤᱫ, ᱪᱤᱱᱛᱟᱵᱤᱫ, ᱳᱭᱛᱤᱦᱟᱥᱤᱠ, ᱥᱚᱢᱯᱟᱫᱚᱠ, ᱚᱱᱚᱞᱤᱭᱟᱹ ᱟᱨ ᱫᱟᱨᱥᱚᱱᱤᱠ ᱮ ᱛᱟᱦᱮᱸ ᱠᱟᱱᱟ᱾ ᱵᱷᱟᱨᱚᱛ ᱫᱤᱥᱚᱢ ᱨᱮᱱ ᱯᱟᱹᱦᱤᱞ ᱟᱭᱤᱱ ᱢᱚᱱᱛᱨᱤ ᱟᱨ ᱥᱚᱝᱵᱤᱫᱷᱟᱱ ᱨᱮᱱ ᱯᱨᱚᱛᱤᱥᱴᱷᱟᱛᱟ ᱫᱚ ᱰᱚᱠᱴᱚᱨ ᱵᱤ ᱟᱨ ᱟᱢᱵᱮᱫᱠᱚᱨ ᱜᱮ᱾